ᱧᱮᱞ ᱠᱮᱜᱼᱟᱢ? ᱟᱹᱰᱤ ᱱᱟᱯᱟᱭ᱾ ᱪᱮᱫ ᱞᱮᱠᱟ ᱵᱩᱡᱷᱟᱹᱣ ᱮᱱᱟ? ᱟᱹᱰᱤ ᱱᱟᱯᱟᱭ ᱵᱩᱡᱷᱟᱹᱣ ᱮᱱᱟ᱾ ᱧᱮᱞ ᱢᱮ, ᱱᱚᱣᱟ ᱫᱚ ᱢᱤᱫᱴᱮᱡ ᱡᱤᱱᱤᱥ, ᱵᱷᱟᱞᱮ ᱢᱟᱱᱮ ᱢᱩᱵᱷᱤ ᱠᱟᱱᱟ ᱥᱮ ᱯᱷᱤᱞᱢ ᱠᱟᱱᱟ, ᱮᱠᱪᱩᱭᱮᱞᱤ ᱱᱚᱣᱟ ᱫᱚ ᱡᱤᱱᱤᱥ ᱠᱟᱱᱟ, ᱵᱚᱞᱮ ᱨᱤᱭᱮᱞ ᱜᱷᱚᱴᱱᱟ ᱠᱟᱱᱟ᱾ ᱡᱟᱦᱟᱸ 2020 ᱨᱮ ᱡᱟᱦᱟᱸ ᱜᱷᱚᱴᱱᱟ ᱦᱩᱭ ᱞᱮᱱᱟ, ᱚᱱᱟ ᱨᱮ ᱨᱤᱭᱮᱞ ᱜᱷᱚᱴᱱᱟ ᱠᱟᱱᱟ᱾ ᱟᱫᱚ ᱚᱱᱟ ᱫᱚ ᱟᱹᱰᱤ ᱜᱟᱱ ᱦᱚᱲ ᱵᱟᱠᱚ ᱧᱮᱞ ᱛᱤᱭᱳᱜ ᱞᱮᱫᱟ ᱥᱮ, ᱚᱱᱟ ᱡᱟᱦᱟᱸ ᱤᱭᱟᱹ ᱨᱮ᱾ ᱦᱳᱭ, ᱦᱳᱭ᱾ ᱚᱱᱟ ᱫᱚ ᱵᱟᱝ ᱵᱚᱱ ᱪᱟᱞᱟᱣ ᱠᱟᱱᱟ ᱥᱮ, ᱟᱫᱚ ᱚᱱᱟ ᱡᱤᱱᱤᱥ ᱜᱮ ᱱᱚᱣᱟ ᱯᱷᱤᱞᱢ ᱠᱮ ᱢᱟᱫᱷᱭᱚᱢ ᱛᱮ ᱱᱚᱰᱮ ᱫᱚᱨᱥᱟᱣ ᱥᱟᱱᱟᱢ ᱠᱚᱜᱮ ᱡᱚᱦᱟᱨ, ᱥᱟᱱᱛᱟᱲᱤ ᱟᱲᱟᱝ ᱨᱮ ᱟᱛᱟᱝ ᱫᱟᱨᱟᱢᱮᱫ ᱯᱮᱭᱟ᱾ ᱛᱚ ᱡᱟᱦᱟᱸ ᱜᱟᱞᱣᱟᱱ ᱵᱤᱨ ᱯᱷᱤᱞᱢ ᱡᱟᱦᱟᱸ ᱡᱟᱢᱛᱟᱲᱟ ᱥᱤᱱᱮᱢᱟ ᱦᱚᱞ ᱨᱮ ᱞᱟᱜᱟᱣ ᱟᱠᱟᱱᱟ, ᱟᱨ ᱚᱱᱟ ᱫᱚ ᱵᱤᱨ ᱥᱚᱦᱤᱫ ᱜᱚᱱᱮᱥ ᱦᱟᱸᱥᱫᱟᱣᱟᱜ ᱡᱤᱵᱚᱱ ᱨᱮ ᱚᱱᱟ ᱠᱚ ᱵᱮᱱᱟᱣ ᱟᱠᱟᱫᱼᱟ᱾ ᱛᱚ ᱚᱱᱟ ᱯᱷᱤᱞᱢ ᱜᱮ ᱪᱮᱫ ᱞᱮᱠᱟᱱᱟ, ᱱᱚᱣᱟ ᱵᱟᱵᱚᱫ ᱛᱮᱜᱮ ᱵᱚᱱ ᱵᱟᱲᱟᱭᱟ᱾ ᱛᱚ ᱟᱵᱚ ᱫᱚ ᱩᱱᱠᱩ ᱴᱷᱮᱱ ᱠᱷᱚᱱ ᱵᱚᱱ ᱵᱟᱲᱟᱭᱟ ᱡᱟᱦᱟᱸᱭ ᱚᱱᱟ ᱯᱷᱤᱞᱢ ᱠᱚ ᱧᱮᱞ ᱠᱮᱜᱼᱟ᱾ ᱪᱮᱫᱟᱜ ᱥᱮ ᱡᱟᱦᱟᱸᱭ ᱠᱚ ᱦᱚᱲ ᱫᱚᱠᱚ ᱱᱚᱝᱠᱟ ᱦᱚᱸᱠᱚ ᱢᱮᱱᱮᱫᱼᱟ ᱡᱮ ᱱᱚᱣᱟ ᱯᱷᱤᱞᱢ ᱵᱟᱝ ᱱᱟᱯᱟᱭᱟ᱾ ᱛᱚ ᱢᱮᱱᱠᱷᱟᱱ ᱟᱵᱚ ᱚᱱᱟ ᱯᱷᱤᱞᱢ ᱱᱟᱯᱟᱭᱟ ᱥᱮ ᱵᱟᱝ ᱱᱟᱯᱟᱭᱟ, ᱚᱱᱟ ᱫᱚᱵᱚᱱ ᱵᱟᱲᱟᱭ ᱧᱟᱢ ᱫᱟᱲᱮᱭᱟᱜᱼᱟ ᱡᱮ ᱛᱤᱱᱟᱹᱜ ᱦᱚᱲ ᱠᱚ ᱢᱮᱱᱮᱫᱼᱟ᱾ ᱡᱩᱫᱤ ᱡᱟᱹᱥᱛᱤ ᱦᱚᱲ ᱠᱚ ᱢᱮᱱᱮᱫᱼᱟ ᱡᱮ ᱱᱟᱯᱟᱭ ᱜᱮᱭᱟ, ᱛᱚ ᱚᱱᱟ ᱯᱷᱤᱞᱢ ᱫᱚ ᱱᱟᱯᱟᱭ ᱜᱮᱭᱟ᱾ ᱛᱚ ᱚᱱᱟᱜᱮ ᱟᱵᱚ ᱚᱱᱟ ᱥᱤᱱᱮᱢᱟ ᱦᱚᱞ ᱨᱮ ᱡᱟᱦᱟᱸ ᱧᱮᱞ ᱠᱚ ᱪᱟᱞᱟᱣ ᱟᱠᱟᱱ ᱛᱟᱦᱮᱱᱟ ᱯᱟᱹᱦᱤᱞ ᱦᱤᱞᱳᱜ ᱜᱮ, ᱩᱱᱠᱩ ᱴᱷᱮᱱ ᱠᱷᱚᱱ ᱵᱚᱱ ᱵᱟᱲᱟᱭᱟ᱾ ᱛᱚ ᱱᱚᱣᱟ ᱵᱷᱤᱰᱤᱭᱳ ᱨᱮᱫᱚ ᱟᱥᱚᱠᱟᱭᱛᱮ ᱚᱱᱟ ᱜᱮᱵᱚᱱ ᱧᱮᱞᱟ ᱡᱮ ᱪᱮᱫ ᱠᱚ ᱦᱚᱲ ᱠᱚ ᱞᱟᱹᱭᱮᱜᱼᱟ ᱱᱚᱣᱟ ᱯᱷᱤᱞᱢ ᱵᱟᱵᱚᱫ ᱛᱮ᱾ ᱧᱮᱞ ᱠᱮᱫᱟ ᱯᱮ? ᱪᱮᱫ ᱞᱮᱠᱟ ᱵᱩᱡᱷᱟᱹᱣ ᱠᱮᱫᱟ? ᱴᱷᱤᱠ ᱜᱮ, ᱢᱚᱡᱽ ᱜᱮ ᱵᱩᱡᱷᱟᱹᱜ ᱠᱟᱱᱟ᱾ ᱟᱪᱪᱷᱟ, ᱚᱠᱟ ᱠᱷᱚᱡ ᱟᱯᱮ ᱫᱚ? ᱟᱞᱮ ᱱᱟᱨᱟᱭᱚᱱᱯᱩᱨ᱾ ᱟᱪᱪᱷᱟ, ᱧᱮᱞ ᱠᱮᱫᱟᱢ? ᱟᱹᱰᱤ ᱱᱟᱯᱟᱭ ᱢᱩᱵᱷᱤ, ᱞᱟᱥᱴ ᱥᱤᱱ ᱮᱠᱫᱚᱢ ᱤᱢᱳᱥᱚᱱᱟᱞ᱾ ᱨᱟᱜ ᱞᱮᱫᱟ ᱥᱮ ᱵᱟᱝ? ᱮᱠᱫᱚᱢ, ᱮᱠᱫᱚᱢ᱾ ᱨᱟᱜ ᱞᱮᱫᱟ ᱵᱟᱝ? ᱢᱟᱱᱮ ᱟᱵᱚ ᱥᱟᱱᱛᱟᱞᱤ ᱤᱱᱰᱟᱥᱴᱨᱤ ᱨᱮ ᱯᱷᱟᱥᱴ ᱴᱟᱭᱤᱢ ᱱᱚᱝᱠᱟᱱ ᱢᱩᱵᱷᱤ ᱧᱮᱞ ᱧᱟᱢ ᱠᱟᱱᱟ᱾ ᱥᱟᱱᱟᱢ ᱠᱚᱜᱮ ᱧᱮᱞ ᱛᱟᱵᱚᱱ ᱯᱮ᱾ ᱟᱨ ᱱᱚᱝᱠᱟ ᱢᱩᱵᱷᱤ ᱦᱤᱡᱩᱜ ᱢᱟ, ᱟᱹᱰᱤ ᱱᱟᱯᱟᱭ ᱢᱩᱵᱷᱤ᱾ ᱪᱮᱫ ᱞᱮᱠᱟᱢ ᱵᱩᱡᱷᱟᱹᱣ ᱠᱮᱫᱟ? ᱢᱚᱡᱽ᱾ ᱦᱮᱸ? ᱟᱹᱰᱤ ᱢᱚᱡᱽ᱾ ᱪᱮᱫ ᱞᱮᱠᱟᱢ ᱵᱩᱡᱷᱟᱹᱣ ᱠᱮᱫᱟ ᱦᱳ? ᱟᱹᱰᱤ ᱱᱟᱯᱟᱭ ᱜᱮ᱾ ᱦᱮᱸ᱾ ᱡᱚᱦᱟᱨ ᱜᱮ ᱫᱟ, ᱡᱚᱦᱟᱨ ᱜᱮ᱾ ᱦᱮᱸ, ᱪᱮᱫ ᱞᱮᱠᱟ ᱵᱩᱡᱽ ᱮᱱᱟ? ᱟᱹᱰᱤ ᱵᱟᱭ ᱵᱟᱫᱟ, ᱟᱹᱰᱤ ᱢᱚᱡᱽ ᱵᱚᱞᱮ, ᱟᱹᱰᱤ ᱥᱟᱨᱦᱟᱣ᱾ ᱟᱹᱰᱤ ᱵᱮᱥ ᱟᱹᱭᱠᱟᱹᱣ ᱮᱱᱟ ᱯᱷᱤᱞᱢ ᱧᱮᱞ ᱨᱮ᱾ ᱱᱤᱛᱚᱜ ᱫᱚ ᱩᱰᱩᱠ ᱠᱟᱛᱮ ᱫᱚ ᱴᱷᱤᱠ ᱜᱮ ᱟᱹᱭᱠᱟᱹᱜ ᱠᱟᱱᱟ᱾ ᱨᱟᱜ ᱞᱮᱫᱟᱢ? ᱟᱹᱰᱤ ᱨᱟᱜ ᱮᱠᱫᱚᱢ, ᱯᱩᱨᱟᱹ ᱨᱟᱜ᱾ ᱨᱟᱜ ᱢᱟᱱᱮ ᱮᱠᱫᱚᱢ ᱢᱮᱫ ᱫᱟᱜ ᱠᱚ ᱡᱚᱨᱚᱭᱮᱱ ᱛᱤᱧᱟ᱾ ᱪᱮᱫ ᱵᱚᱭᱦᱟ, ᱪᱮᱫ ᱞᱮᱠᱟᱢ ᱵᱩᱡᱷᱟᱹᱣ ᱠᱮᱫᱟ? ᱟᱹᱰᱤ ᱵᱮᱥ ᱜᱤᱧ ᱵᱩᱡᱷᱟᱹᱣ ᱠᱮᱜᱼᱟ᱾ ᱦᱮᱸ, ᱪᱮᱫ ᱞᱮᱠᱟ ᱨᱳᱞ ᱚᱠᱟ ᱞᱮᱠᱟ ᱛᱟᱦᱮᱸ ᱠᱟᱱᱟ? ᱨᱳᱞ ᱫᱚ ᱛᱟᱦᱮᱸ ᱠᱟᱱᱟ ᱡᱟᱦᱟᱸ ᱟᱵᱚᱨᱮᱱ ᱥᱟᱹᱦᱤᱫ ᱠᱟᱱᱟᱭ ᱜᱚᱱᱮᱥ ᱫᱟ ᱢᱟᱢᱟ, ᱦᱮᱸ, ᱩᱱᱤᱭᱟᱜ ᱨᱳᱞ ᱛᱟᱦᱮᱸ ᱠᱟᱱ ᱛᱟᱭᱟ᱾ ᱦᱮᱸ᱾ ᱟᱨ ᱟᱪᱪᱷᱟ, ᱪᱮᱫ ᱞᱮᱠᱟ ᱵᱩᱡᱽ ᱮᱱᱟ ᱢᱩᱵᱷᱤ? ᱴᱷᱤᱠ ᱜᱮ ᱟᱹᱭᱠᱟᱹᱣ ᱮᱱᱟ᱾ ᱨᱟᱜ ᱵᱟᱲᱟ ᱞᱮᱫᱟᱢ ᱥᱮ ᱵᱟᱝ? ᱦᱮᱸ, ᱫᱚ ᱴᱷᱤᱠ ᱜᱮ ᱟᱹᱭᱠᱟᱹᱜ ᱠᱟᱱᱟ᱾ ᱦᱮᱸ᱾ ᱟᱪᱪᱷᱟ, ᱵᱚᱭᱦᱟ, ᱪᱮᱫ ᱞᱮᱠᱟᱢ ᱵᱩᱡᱷᱟᱹᱣ ᱠᱮᱫᱟ? ᱯᱷᱤᱞᱢ ᱫᱚ ᱵᱚᱦᱩᱛ ᱵᱟᱲᱤᱭᱟ ᱛᱟᱦᱮᱸ ᱞᱮᱱᱟ᱾ ᱥᱴᱟᱨᱴᱤᱝ ᱨᱮ ᱡᱚᱠᱷᱚᱱ ᱢᱚᱛᱞᱚᱵ ᱩᱱᱤ, ᱟᱹᱰᱤ ᱢᱚᱡᱽ ᱠᱚ ᱵᱮᱱᱟᱣ ᱟᱠᱟᱫ ᱛᱟᱦᱮᱱᱟ, ᱯᱩᱨᱟᱹ ᱨᱳᱢᱟᱱᱴᱤᱠ ᱦᱚᱸ, ᱟᱨ ᱮᱱᱰᱤᱝ ᱯᱚᱭᱮᱱᱴ ᱡᱟᱦᱟᱸ ᱛᱟᱦᱮᱸ ᱞᱮᱱᱟ, ᱯᱩᱨᱟᱹ ᱤᱢᱳᱥᱚᱱᱟᱞ, ᱢᱟᱱᱮ ᱠᱤ ᱢᱮᱫ ᱠᱷᱚᱱ ᱢᱮᱫ ᱫᱟᱜ ᱡᱚᱨᱚᱭᱮᱱᱟ, ᱤᱱᱟᱹᱜ ᱯᱟᱠᱟ ᱧᱮᱞ ᱨᱮ ᱵᱩᱡᱷᱟᱹᱣ ᱮᱱᱟ᱾ ᱛᱚ ᱤᱧᱟᱹᱜ ᱦᱤᱥᱟᱹᱵ ᱫᱚ ᱵᱚᱦᱩᱛ ᱵᱟᱲᱤᱭᱟ ᱯᱷᱤᱞᱢ ᱠᱚ ᱵᱮᱱᱟᱣ ᱠᱟᱫᱟ᱾ ᱡᱟᱦᱟᱸᱭ ᱜᱚᱱᱮᱥ ᱦᱟᱸᱥᱫᱟᱣᱟᱜ ᱩᱱᱤᱭᱟᱜ ᱡᱤᱭᱚᱱ ᱨᱮᱱᱟᱜ ᱡᱟᱦᱟᱸᱴᱟᱜ ᱜᱷᱚᱴᱚᱱᱟ ᱜᱷᱚᱴᱟᱣ ᱞᱮᱱᱟ, ᱚᱱᱟ ᱠᱚ ᱩᱫᱩᱜ ᱠᱟᱫᱟ᱾ ᱟᱨ ᱱᱚᱝᱠᱟ ᱜᱮ ᱥᱩᱨᱮᱱᱫᱨᱚ ᱜᱚᱢᱠᱮ ᱟᱹᱰᱤ ᱢᱚᱡᱽ ᱮ ᱰᱟᱭᱨᱮᱠᱥᱚᱱ ᱠᱟᱫᱟ, ᱟᱹᱰᱤ ᱢᱚᱡᱽ ᱮ ᱵᱮᱱᱟᱣ ᱠᱟᱫᱟ᱾ ᱢᱮᱫ ᱫᱟᱜ ᱡᱚᱨᱚ ᱞᱮᱱᱟ ᱵᱚᱭᱦᱟ? ᱦᱮᱸ, ᱯᱩᱨᱟᱹ ᱡᱚᱨᱚ᱾ ᱢᱮᱫ ᱫᱟᱜ ᱡᱚᱨᱚ ᱞᱮᱱᱟ? ᱦᱮᱸ, ᱯᱩᱨᱟᱹ᱾ ᱛᱚ ᱱᱤᱭᱟᱹ ᱯᱷᱤᱞᱢ ᱧᱮᱞ ᱠᱟᱛᱮ ᱪᱮᱫ ᱨᱟᱹᱥᱠᱟᱹ ᱟᱹᱭᱠᱟᱹᱣ ᱞᱮᱫᱟ ᱥᱮ ᱵᱟᱝ? ᱦᱮᱸ, ᱯᱷᱤᱞᱢ ᱧᱮᱞ ᱠᱟᱛᱮ ᱫᱩᱠ ᱦᱚᱸ ᱵᱩᱡᱷᱟᱹᱣ ᱮᱱᱟ, ᱨᱟᱹᱥᱠᱟᱹ ᱦᱚᱸ ᱵᱩᱡᱷᱟᱹᱣ ᱮᱱᱟ᱾ ᱢᱤᱫᱴᱮᱱ ᱟᱵᱚ ᱥᱟᱱᱛᱟᱲ ᱵᱚᱭᱦᱟ ᱥᱟᱶ ᱱᱚᱝᱠᱟ ᱢᱟᱱᱮ ᱜᱷᱚᱴᱚᱱᱟ ᱦᱩᱭᱱᱟ, ᱛᱚ ᱪᱤᱠᱟᱹᱭᱟᱢ, ᱟᱵᱚ ᱠᱚ ᱛᱟᱞᱟᱨᱮ ᱥᱟᱹᱫᱟᱹᱭ ᱜᱮ ᱵᱟᱝ᱾ ᱱᱤᱛᱚᱜ ᱡᱟᱦᱟᱸᱭ ᱵᱟᱠᱚ ᱧᱮᱞ ᱠᱟᱫᱟ, ᱩᱱᱠᱩ ᱞᱟᱹᱜᱤᱫ ᱪᱮᱫ ᱢᱮᱱ ᱥᱟᱱᱟᱭᱟ? ᱵᱟ, ᱡᱟᱦᱟᱸᱭ ᱵᱟᱠᱚ ᱧᱮᱞ ᱠᱟᱫᱟ, ᱩᱱᱠᱩ ᱞᱟᱹᱜᱤᱫ ᱱᱤᱭᱟᱹ ᱜᱮ ᱢᱮᱱ ᱥᱟᱱᱟᱧᱟ, ᱡᱮᱢᱚᱱ ᱢᱤᱫ ᱫᱷᱟᱣ ᱦᱮᱡ ᱠᱟᱛᱮ ᱱᱤᱭᱟᱹ ᱜᱟᱞᱣᱟᱱ ᱵᱤᱨ ᱢᱩᱵᱷᱤ ᱫᱚ ᱡᱟᱹᱨᱩᱲ ᱯᱮ ᱧᱮᱞᱟ᱾ ᱟᱨ ᱧᱮᱞ ᱠᱟᱛᱮ ᱜᱮᱯᱮ ᱵᱩᱡᱷᱟᱹᱣ ᱫᱟᱲᱮᱭᱟᱜᱼᱟ ᱛᱤᱱᱟᱹᱜ ᱢᱚᱡᱽ ᱯᱷᱤᱞᱢ ᱠᱚ ᱵᱮᱱᱟᱣ ᱠᱟᱫᱟ ᱢᱮᱱᱛᱮ᱾ ᱟᱵᱚᱣᱟᱜ ᱤᱱᱰᱟᱥᱴᱨᱤ ᱨᱮ ᱡᱮᱢᱚᱱ ᱱᱚᱝᱠᱟ ᱜᱮ ᱯᱷᱤᱞᱢ ᱵᱮᱱᱟᱜ ᱢᱟ, ᱱᱤᱭᱟᱹ ᱜᱮ ᱤᱧ ᱫᱚᱧ ᱢᱮᱱᱟ᱾ ᱛᱚ ᱱᱚᱛᱮ ᱵᱚᱱ ᱧᱮᱞ ᱠᱚᱣᱟ᱾ ᱜᱟᱛᱮ ᱠᱚ ᱧᱮᱞ ᱫᱟᱲᱮᱭᱟᱜ ᱯᱮ, ᱟᱹᱰᱤ ᱜᱟᱱ ᱵᱷᱟᱭ, ᱪᱮᱫ ᱞᱮᱠᱟᱢ ᱵᱩᱡᱷᱟᱹᱣ ᱠᱮᱫᱟ? ᱪᱮᱫ ᱞᱮᱠᱟ ᱵᱩᱡᱷᱟᱹᱣ ᱮᱱᱟ? ᱤᱧ ᱫᱚ ᱟᱹᱣᱨᱤᱧ ᱧᱮᱞ ᱛᱟᱵᱚᱱᱟ, ᱱᱤᱛᱚᱜ ᱧᱮᱞ ᱞᱟᱹᱜᱤᱫ ᱴᱤᱠᱤᱴ ᱟᱪᱪᱷᱟ, ᱟᱪᱪᱷᱟ᱾ ᱦᱟᱛᱟᱣ ᱠᱟᱫᱟ, ᱜᱟᱞᱣᱟᱱ ᱵᱤᱨ ᱢᱩᱵᱷᱤ ᱞᱟᱜᱟᱣ ᱠᱟᱱᱟ᱾ ᱟᱢ ᱧᱮᱞ ᱠᱮᱫᱟ? ᱧᱮᱞ ᱦᱩᱭᱩᱜᱼᱟ ᱱᱤᱛᱚᱜ᱾ ᱴᱤᱠᱤᱴ ᱠᱚ ᱠᱟᱴᱟᱣ ᱦᱩᱭ ᱵᱟᱲᱟ ᱦᱩᱭ ᱠᱟᱱᱟ᱾ ᱟᱢ ᱧᱮᱞ ᱠᱮᱫᱟ ᱥᱮ ᱟᱹᱣᱨᱤ? ᱦᱮᱸ, ᱤᱧ ᱧᱮᱞ ᱪᱮᱫ ᱞᱮᱠᱟ ᱵᱩᱡᱷᱟᱹᱣ ᱮᱱᱟ? ᱞᱟᱥᱴ ᱴᱟᱭᱤᱢ ᱵᱚᱦᱩᱛ ᱢᱚᱡᱟ ᱟᱹᱭᱠᱟᱹᱜ ᱠᱟᱱᱟ, ᱵᱚᱦᱩᱛ ᱢᱚᱡᱽ ᱜᱮ ᱟᱹᱭᱠᱟᱹᱜ ᱠᱟᱱᱟ᱾ ᱟᱪᱪᱷᱟ᱾ ᱟᱨ ᱚᱱᱠᱟ ᱜᱮ ᱡᱮᱢᱚᱱ ᱟᱪᱪᱷᱟ, ᱠᱟᱹᱦᱱᱤ ᱧᱮᱞ ᱠᱟᱛᱮ ᱡᱟᱦᱟᱱᱟᱜ ᱥᱤᱠᱷᱱᱟᱹᱛ ᱵᱩᱡᱷᱟᱹᱣ ᱮᱱᱟ? ᱥᱤᱠᱷᱱᱟᱹᱛ, ᱡᱟᱦᱟᱱᱟᱜ ᱥᱤᱠᱷ ᱮᱢ ᱧᱟᱢ ᱠᱮᱫᱟ? ᱦᱮᱸ, ᱵᱩᱡᱽ ᱮᱱᱟ᱾ ᱡᱮᱭᱥᱮ ᱱᱚᱝᱠᱟ ᱜᱮ, ᱡᱮᱭᱥᱮ ᱟᱨᱦᱚᱸ ᱠᱚ ᱤᱭᱟᱹᱭᱟ ᱵᱟᱝ, ᱛᱚ ᱱᱩᱱᱟᱹᱜ ᱢᱚᱡᱽ ᱟᱹᱭᱠᱟᱹᱜ ᱠᱟᱱᱟ ᱧᱮᱞ ᱨᱮ, ᱟᱨ ᱵᱟᱹᱧ ᱞᱟᱹᱭ ᱫᱟᱲᱮᱭᱟᱜ ᱠᱟᱱᱟ ᱤᱱᱟᱹ ᱠᱷᱚᱱ ᱫᱚ᱾ ᱩᱱᱟᱹᱜ ᱢᱚᱡᱽ ᱟᱹᱭᱠᱟᱹᱜ ᱠᱟᱱᱟ, ᱩᱱᱟᱹᱜ ᱢᱚᱡᱽ᱾ ᱟᱪᱪᱷᱟ, ᱟᱪᱪᱷᱟ᱾ ᱞᱟᱥᱴ ᱴᱟᱭᱤᱢ ᱨᱮ᱾ ᱟᱨ ᱛᱤᱱᱟᱹᱜ ᱜᱟᱱ ᱵᱷᱤᱲ ᱦᱩᱭ ᱞᱮᱱᱟ? ᱵᱷᱤᱲ ᱫᱚ ᱧᱮᱞ ᱢᱮ, ᱵᱚᱦᱩᱛ ᱜᱮ ᱵᱷᱤᱲ ᱦᱩᱭ ᱞᱮᱱᱟ᱾ ᱠᱮᱴᱤ ᱜᱮ ᱥᱤᱴ ᱵᱟᱝ ᱯᱷᱩᱞ ᱞᱮᱱᱟ, ᱵᱟᱠᱷᱟᱱ ᱫᱚ ᱯᱷᱩᱞ᱾ ᱟᱪᱪᱷᱟ᱾ ᱵᱟᱠᱷᱟᱱ ᱫᱚ ᱥᱟᱱᱟᱢ ᱞᱮᱠᱟ ᱯᱷᱩᱞ ᱞᱮᱱᱟ᱾ ᱦᱟᱱᱛᱮ ᱞᱟᱦᱟ ᱥᱮᱫ ᱫᱚ ᱯᱷᱩᱞ ᱜᱮ ᱛᱟᱦᱮᱸ ᱠᱟᱱᱟ, ᱛᱟᱭᱚᱢ ᱥᱮᱫ ᱫᱚ ᱵᱟᱹᱧ ᱢᱮᱱ ᱦᱚᱪᱚ ᱠᱮᱭᱟ᱾ ᱱᱤᱛ ᱜᱮ ᱤᱧ ᱦᱚᱸ ᱧᱮᱞ ᱠᱟᱛᱮᱧ ᱩᱰᱩᱠ ᱮᱱᱟ᱾ ᱢᱟᱱᱮ ᱵᱟᱨ ᱵᱟᱨ ᱱᱚᱣᱟ ᱯᱷᱤᱞᱢ ᱧᱮᱞ ᱥᱟᱱᱟ ᱠᱟᱱᱟ᱾ ᱤᱧ ᱫᱩᱢᱠᱟ ᱨᱮᱦᱚᱸ ᱥᱮᱱ ᱠᱟᱛᱮ ᱯᱷᱟᱥᱴ ᱥᱳᱧ ᱮᱴᱮᱱᱰ ᱠᱟᱫᱟ᱾ ᱟᱨ ᱚᱸᱰᱮ ᱦᱚᱸ ᱠᱟᱯᱷᱤ ᱡᱟᱫᱟ ᱵᱷᱤᱲ ᱦᱩᱭ ᱞᱮᱱᱟ, ᱵᱚᱦᱩᱛ ᱜᱮᱫᱟᱨᱤᱝ ᱞᱮᱱᱟ᱾ ᱟᱨ ᱱᱚᱸᱰᱮ ᱦᱚᱸ ᱧᱮᱞᱚᱜᱚᱜ ᱠᱟᱱᱟ ᱠᱤ ᱵᱚᱦᱩᱛ ᱜᱮᱫᱟᱨᱤᱝ, ᱠᱟᱹᱦᱤ ᱱᱟ ᱠᱟᱹᱦᱤ ᱢᱟᱱᱮ ᱱᱚᱣᱟ ᱯᱷᱤᱞᱢ ᱵᱮᱥ ᱢᱮᱱᱟᱜ ᱠᱷᱟᱹᱛᱤᱨ ᱛᱮ ᱜᱮᱫᱟᱨᱤᱝ ᱦᱩᱭᱩᱜᱚᱜ ᱠᱟᱱᱟ᱾ ᱟᱨ ᱟᱥᱟᱭᱟᱹᱧ, ᱥᱟᱱᱟᱢ ᱡᱟᱦᱟᱸ ᱛᱤᱱᱟᱹᱜ ᱵᱟᱠᱚ ᱦᱮᱡ ᱛᱤᱭᱳᱜ ᱠᱟᱫᱟ ᱠᱚ, ᱩᱱᱠᱩ ᱡᱩᱫᱤ ᱠᱚ ᱱᱚᱣᱟ ᱵᱷᱤᱰᱤᱭᱳ ᱢᱟᱫᱽᱫᱷᱚᱢ ᱛᱮᱠᱚ ᱵᱟᱰᱟᱭ ᱧᱟᱢ ᱮᱫᱟ, ᱮᱱᱠᱷᱟᱱ ᱩᱱᱠᱩ ᱦᱚᱸ ᱥᱟᱱᱟᱢ ᱦᱚᱲ ᱴᱷᱮᱱ ᱤᱧ ᱱᱮᱦᱚᱨᱚᱜᱼᱟ, ᱟᱨᱫᱟᱥᱚᱜ ᱟᱹᱧ ᱡᱮ ᱩᱱᱠᱩ ᱱᱚᱣᱟ ᱯᱷᱤᱞᱢ ᱠᱚ ᱧᱮᱞ ᱢᱟ᱾ ᱟᱨ ᱵᱟᱝᱠᱷᱟᱱ ᱡᱩᱫᱤ ᱵᱟᱠᱚ ᱧᱮᱞᱟ, ᱮᱱᱠᱷᱟᱱ ᱛᱟᱭᱱᱚᱢ ᱛᱮ ᱦᱚᱲ ᱴᱷᱮᱱ ᱟᱸᱡᱚᱢ ᱠᱟᱛᱮ ᱟᱹᱰᱤ ᱟᱸᱴ ᱢᱟᱱᱮ ᱯᱟᱪᱷᱛᱟᱣ ᱠᱚ ᱟᱴᱠᱟᱨᱟᱠᱚ᱾ ᱚᱱᱟ ᱠᱷᱟᱹᱛᱤᱨ ᱤᱧ ᱱᱤᱦᱟᱹᱛᱤᱧ ᱢᱮᱱᱟ, ᱡᱟᱦᱟᱸᱭ ᱠᱚ ᱵᱟᱯᱮ ᱦᱮᱡ ᱟᱠᱟᱱᱟ, ᱱᱚᱣᱟ ᱯᱷᱤᱞᱢ ᱦᱤᱡᱩᱜ ᱯᱮ, ᱧᱮᱞ ᱯᱮ, ᱟᱹᱰᱤ ᱜᱮ ᱪᱮᱦᱨᱟ ᱵᱮᱱᱟᱣ ᱟᱠᱟᱱᱟ᱾ ᱚᱱᱟ ᱠᱚ ᱢᱟᱨᱟᱝ ᱨᱮ ᱥᱟᱱᱟᱢ ᱠᱚᱜᱮ ᱡᱚᱦᱟᱨ, ᱤᱧ ᱜᱮ ᱟᱥᱩᱛᱳᱥ ᱥᱚᱨᱮᱱ᱾ ᱟᱨ ᱱᱚᱜᱼᱚᱭ ᱛᱮᱦᱮᱧ ᱱᱚᱜᱼᱚᱭ ᱢᱤᱱᱤ ᱥᱟᱨᱮᱡ ᱡᱟᱢᱛᱟᱲᱟ ᱨᱮ ᱛᱮᱦᱮᱧ ᱠᱷᱚᱱ ᱜᱮ ᱯᱩᱭᱞᱩ ᱜᱟᱞᱣᱟᱱ ᱵᱤᱨ ᱯᱤᱠᱪᱟᱨ ᱡᱟᱦᱟᱸ ᱜᱚᱱᱮᱥ ᱦᱟᱸᱥᱫᱟᱜ ᱠᱟᱱᱟ, ᱚᱱᱟ ᱛᱮᱦᱮᱧ ᱠᱷᱚᱱ ᱜᱮ ᱨᱤᱞᱤᱡᱽ ᱦᱩᱭᱩᱜ ᱠᱟᱱᱟ᱾ ᱟᱨ ᱯᱷᱟᱥᱴ ᱥᱳ ᱫᱚ ᱨᱤᱞᱤᱡᱽ ᱦᱩᱭᱱᱟ, ᱯᱷᱤᱨ ᱱᱤᱛᱚᱜ ᱥᱮᱠᱮᱱᱰ ᱥᱳ ᱦᱟᱸᱜ ᱪᱟᱞᱟᱜ ᱞᱟᱹᱜᱤᱫᱚᱜ ᱠᱟᱱᱟ᱾ ᱟᱨ ᱯᱷᱟᱥᱴ ᱥᱳ ᱨᱮ ᱡᱟᱦᱟᱸᱭ ᱧᱮᱞ ᱵᱟᱲᱟ ᱠᱟᱛᱮ ᱩᱰᱩᱠ ᱵᱟᱲᱟᱭᱮᱱ ᱠᱚ, ᱟᱫᱚ ᱚᱱᱟ ᱩᱰᱩᱠ ᱠᱟᱛᱮ ᱠᱷᱟᱱ ᱱᱚᱜᱼᱚᱭ ᱱᱟᱥᱮ ᱱᱟᱥᱮ ᱧᱟᱯᱟᱢ ᱵᱟᱲᱟᱭ ᱦᱩᱭᱩᱜ ᱠᱟᱱᱟ, ᱦᱮᱸ ᱥᱮ᱾ ᱟᱫᱚ ᱢᱮᱱᱮᱫ ᱡᱟᱦᱟᱸ ᱛᱤᱱᱟᱹᱜ ᱧᱮᱞ ᱵᱟᱲᱟ ᱠᱮᱫ ᱠᱚ, ᱟᱹᱰᱤ ᱜᱮ ᱵᱮᱥ ᱟᱨ ᱟᱹᱰᱤ ᱜᱮ ᱢᱚᱡᱽ ᱜᱮᱭᱟ, ᱦᱮᱸ ᱥᱮ᱾ ᱟᱨ ᱤᱧ ᱦᱚᱸ ᱧᱮᱞ ᱠᱮᱜᱼᱟᱹᱧ, ᱟᱹᱰᱤ ᱵᱮᱥ ᱜᱮᱭᱟ᱾ ᱟᱨ ᱚᱱᱠᱟ ᱡᱟᱦᱟᱱᱟᱜ ᱡᱩᱫᱤ ᱠᱩᱞᱤᱭᱤᱧ ᱠᱷᱟᱱ, ᱚᱱᱟ ᱦᱚᱸᱧ ᱞᱟᱹᱭ ᱫᱟᱲᱮᱭᱟᱢᱟ᱾ ᱢᱩᱵᱷᱤᱢ ᱧᱮᱞ ᱠᱮᱜᱼᱟ? ᱦᱮᱸ, ᱢᱩᱵᱷᱤ ᱧᱮᱞ ᱦᱩᱭ ᱠᱟᱱᱟ᱾ ᱛᱚ ᱢᱩᱵᱷᱤ ᱧᱮᱞ ᱨᱮ ᱪᱮᱫ ᱞᱮᱠᱟᱢ ᱵᱩᱡᱷᱟᱹᱣ ᱠᱮᱜᱼᱟ? ᱢᱩᱵᱷᱤ ᱧᱮᱞ ᱨᱮ ᱧᱮᱞ ᱢᱮ, ᱱᱚᱣᱟ ᱫᱚ ᱢᱤᱫᱴᱮᱡ ᱡᱤᱱᱤᱥ, ᱯᱷᱤᱞᱢ ᱵᱷᱟᱞᱮ ᱢᱟᱱᱮ ᱢᱩᱵᱷᱤ ᱠᱟᱱᱟ ᱥᱮ ᱯᱷᱤᱞᱢ ᱠᱟᱱᱟ, ᱮᱠᱪᱩᱭᱮᱞᱤ ᱱᱚᱣᱟ ᱫᱚ ᱡᱤᱱᱤᱥ ᱠᱟᱱᱟ ᱵᱚᱞᱮ ᱨᱤᱭᱮᱞ ᱜᱷᱚᱴᱱᱟ ᱠᱟᱱᱟ᱾ ᱡᱟᱦᱟᱸ 2020 ᱨᱮ ᱡᱟᱦᱟᱸ ᱜᱷᱚᱴᱱᱟ ᱦᱩᱭ ᱞᱮᱱᱟ, ᱚᱱᱟ ᱨᱮ ᱨᱤᱭᱮᱞ ᱜᱷᱚᱴᱱᱟ ᱠᱟᱱᱟ᱾ ᱟᱫᱚ ᱚᱱᱟ ᱫᱚ ᱟᱹᱰᱤ ᱜᱟᱱ ᱦᱚᱲ ᱵᱟᱠᱚ ᱧᱮᱞ ᱛᱤᱭᱳᱜ ᱞᱮᱫᱟ ᱥᱮ, ᱚᱱᱟ ᱡᱟᱦᱟᱸ ᱤᱭᱟᱹ ᱨᱮ᱾ ᱦᱳᱭ, ᱦᱳᱭ᱾ ᱚᱱᱟ ᱫᱚ ᱵᱟᱝ ᱵᱚᱱ ᱪᱟᱞᱟᱣ ᱠᱟᱱᱟ ᱥᱮ, ᱟᱫᱚ ᱚᱱᱟ ᱡᱤᱱᱤᱥ ᱜᱮ ᱱᱚᱣᱟ ᱯᱷᱤᱞᱢ ᱠᱮ ᱢᱟᱫᱽᱫᱷᱚᱢ ᱛᱮ ᱱᱚᱰᱮ ᱫᱚᱨᱥᱟᱣ ᱠᱟᱱᱟ, ᱦᱮᱸ ᱥᱮ᱾ ᱟᱫᱚ ᱢᱩᱵᱷᱤ ᱧᱮᱞ ᱠᱟᱛᱮ ᱫᱚ ᱢᱤᱫᱴᱮᱱ ᱠᱟᱹᱴᱤᱡ ᱜᱷᱟᱨᱚᱸᱡᱽ ᱠᱷᱚᱱᱟᱜ, ᱢᱟᱱᱮ ᱨᱮᱸᱜᱮᱡ ᱱᱟᱪᱟᱨ ᱠᱷᱚᱱᱟᱜ ᱟᱹᱰᱤ ᱠᱚᱥᱴᱚ ᱠᱟᱛᱮ, ᱚᱞ ᱯᱟᱲᱦᱟᱣ ᱠᱟᱛᱮ ᱢᱤᱫᱴᱮᱱ ᱡᱟᱦᱟᱸ ᱜᱟᱱᱮᱥ ᱦᱟᱸᱥᱫᱟ, ᱡᱟᱦᱟᱸ ᱵᱤᱨ ᱥᱟᱹᱦᱤᱫ ᱜᱟᱱᱮᱥ ᱦᱟᱸᱥᱫᱟ ᱡᱟᱦᱟᱸᱭ ᱠᱚᱲᱟ ᱢᱮᱱᱟᱭᱟ, ᱩᱱᱤ ᱟᱭᱟᱜ ᱟᱹᱰᱤ ᱢᱟᱨᱟᱝ ᱤᱪᱪᱷᱟ ᱛᱟᱦᱮᱸ ᱠᱟᱱ ᱛᱟᱭᱟ ᱡᱮ ᱵᱚᱞᱮ ᱟᱞᱮ ᱨᱮᱸᱜᱮᱡ ᱱᱟᱪᱟᱨ ᱚᱲᱟᱜ ᱠᱷᱚᱱ ᱡᱟᱦᱟᱸ ᱞᱮᱠᱟ ᱠᱟᱛᱮ ᱢᱟᱱᱮ ᱟᱨᱢᱤ ᱨᱮ ᱪᱟᱞᱟᱣ ᱠᱟᱛᱮ ᱞᱟᱹᱴᱩ ᱦᱚᱲ ᱞᱮ ᱵᱮᱱᱟᱜ ᱢᱟ᱾ ᱢᱮᱱᱠᱷᱟᱱ ᱩᱱᱤ ᱟᱹᱰᱤ ᱜᱟᱱᱮ ᱠᱳᱥᱤᱥ ᱠᱮᱫᱟ, ᱟᱹᱰᱤ ᱜᱟᱱᱮ ᱴᱨᱟᱭ ᱠᱮᱫᱟ, ᱟᱹᱰᱤ ᱜᱟᱱᱮ ᱢᱮᱦᱱᱚᱛ ᱠᱮᱫᱟ᱾ ᱩᱱᱟᱹᱜ ᱢᱮᱦᱱᱚᱛ ᱠᱟᱛᱮ ᱵᱟᱵᱡᱩᱫ ᱵᱷᱤ ᱢᱮᱱᱠᱷᱟᱱ ᱟᱭᱟᱜ ᱠᱩᱠᱢᱩ ᱫᱚ ᱵᱟᱝ ᱥᱟᱠᱥᱮᱥ ᱞᱮᱱ ᱛᱟᱭᱟ᱾ ᱥᱟᱠᱥᱮᱥ ᱱᱚᱣᱟ ᱫᱚ ᱵᱟᱝ ᱥᱟᱠᱥᱮᱥ ᱞᱮᱱᱟ ᱡᱮ ᱵᱚᱞᱮ ᱟᱭᱟᱜ ᱡᱟᱦᱟᱸ ᱛᱤᱱᱟᱹᱜ ᱤᱪᱪᱷᱟ ᱛᱟᱦᱮᱸ ᱠᱟᱱᱟ, ᱚᱱᱟ ᱤᱪᱪᱷᱟ ᱵᱟᱭ ᱯᱩᱨᱟᱹᱣ ᱞᱮᱱᱟ᱾ ᱢᱟᱱᱮ ᱛᱟᱲᱟᱢ ᱛᱟᱲᱟᱢ ᱛᱮᱜᱮ ᱱᱚᱣᱟ ᱰᱟᱦᱟᱨ ᱠᱷᱚᱱᱟᱜ ᱟᱵᱚ ᱫᱤᱥᱚᱢ ᱠᱷᱚᱱᱟᱜ ᱛᱟᱲᱟᱢ ᱜᱚᱫ ᱠᱮᱫᱟ᱾ ᱟᱨ ᱚᱱᱟ ᱯᱤᱠᱪᱟᱨ ᱧᱮᱞ ᱠᱟᱛᱮ ᱯᱩᱭᱞᱩ ᱯᱩᱭᱞᱩ ᱨᱮᱢᱟ ᱟᱹᱰᱤ ᱵᱮᱥ ᱜᱮ ᱵᱩᱡᱷᱟᱹᱜ ᱠᱟᱱᱟ, ᱢᱮᱱᱠᱷᱟᱱ ᱢᱩᱪᱟᱹᱫ ᱢᱩᱪᱟᱹᱫ ᱡᱟᱦᱟᱸ ᱯᱤᱠᱪᱟᱨ ᱢᱮᱱᱟᱜᱼᱟ, ᱟᱹᱰᱤ ᱜᱟᱱ ᱜᱮ, ᱟᱹᱰᱤ ᱜᱮ ᱢᱚᱱᱮ ᱩᱫᱟᱹᱥᱚᱜ ᱠᱟᱱᱟ, ᱟᱹᱰᱤ ᱜᱮ ᱢᱟᱱᱮ ᱢᱚᱱᱮ ᱮᱠᱫᱚᱢ ᱨᱟᱹᱯᱩᱫ ᱪᱟᱵᱟᱜ ᱠᱟᱱᱟ᱾ ᱟᱨ ᱧᱮᱞ ᱠᱟᱛᱮᱢ ᱨᱟᱜ ᱞᱮᱫ ᱛᱟᱵᱚᱱᱟ? ᱨᱟᱜ ᱢᱟᱱᱮ ᱪᱤᱠᱟᱹ ᱞᱟᱹᱭᱟ, ᱢᱟᱱᱮ ᱨᱟᱜ ᱫᱚ ᱨᱟᱜ ᱞᱟᱹᱜᱤᱫ ᱩᱱᱨᱮ ᱱᱚᱝᱠᱟᱧ ᱢᱚᱱᱮ ᱞᱮᱫᱟ ᱡᱮ ᱵᱚᱞᱮ ᱡᱟᱦᱟᱸ ᱤᱧ ᱨᱟᱜ ᱮᱫ ᱠᱟᱱ ᱛᱟᱦᱮᱱᱟ ᱥᱮ, ᱚᱱᱟ ᱨᱮ ᱵᱞᱚᱠ ᱠᱷᱩᱫ ᱤᱧ ᱛᱮᱜᱮᱧ ᱵᱮᱱᱟᱣ ᱛᱤᱧᱟᱹ᱾ ᱟᱪᱪᱷᱟ, ᱟᱪᱪᱷᱟ᱾ ᱩᱱᱟᱹᱜ ᱢᱚᱱᱮ ᱤᱪᱪᱷᱟ ᱛᱟᱦᱮᱸ ᱠᱟᱱᱟ, ᱮᱠᱪᱩᱭᱮᱞ ᱩᱱᱨᱮ ᱫᱚ ᱢᱟᱱᱮ ᱢᱮᱫ ᱫᱟᱜ ᱡᱚᱨᱚ ᱞᱮᱱᱟ, ᱦᱮᱸ ᱥᱮ᱾ ᱟᱫᱚ ᱯᱷᱤᱨ ᱚᱱᱟ ᱫᱚ ᱵᱟᱹᱧ ᱫᱮᱠᱷᱟᱣ ᱞᱮᱫ ᱛᱟᱵᱚᱱᱟ, ᱦᱮᱸ ᱥᱮ, ᱵᱟᱹᱧ ᱫᱮᱠᱷᱟᱣ ᱫᱟᱲᱮᱭᱟᱫᱟ᱾ ᱟᱫᱚ ᱟᱥᱟᱭᱟᱹᱧ ᱡᱟᱦᱟᱸ ᱛᱤᱱᱟᱹᱜ ᱤᱧ ᱞᱟᱹᱭ ᱛᱟᱢᱟ, ᱩᱱᱟᱹᱜ ᱢᱟ ᱟᱯᱮ ᱦᱚ ᱥᱟᱠᱮ ᱩᱱᱟᱹᱜ ᱵᱟᱯᱮ, ᱫᱤᱞ ᱨᱮ ᱵᱟᱯᱮ ᱦᱟᱛᱟᱣ ᱫᱟᱲᱮᱭᱟᱜ ᱠᱟᱱᱟ᱾ ᱛᱚ ᱟᱥᱟᱭᱟᱹᱧ ᱱᱚᱣᱟ ᱯᱷᱤᱞᱢ ᱡᱟᱹᱨᱩᱲ ᱢᱤᱫ ᱫᱚᱢ ᱡᱟᱹᱨᱩᱲ ᱧᱮᱞ ᱯᱮ, ᱢᱤᱫ ᱫᱚᱢ ᱧᱮᱞ ᱯᱮ, ᱱᱚᱣᱟ ᱧᱮᱞ ᱠᱟᱛᱮ ᱟᱭᱢᱟ ᱜᱟᱱ ᱥᱤᱠᱷᱱᱟᱹᱛ ᱯᱮ ᱧᱟᱢ ᱫᱟᱲᱮᱭᱟᱜᱼᱟ ᱱᱚᱣᱟ ᱯᱷᱤᱞᱢ ᱵᱟᱠᱷᱨᱟ ᱛᱮ᱾ ᱟᱨ ᱵᱚᱦᱩᱛ ᱥᱟᱨᱟ ᱯᱷᱤᱞᱢ ᱵᱚᱱ ᱧᱮᱞᱮᱫ ᱠᱟᱱ ᱜᱮᱭᱟ, ᱚᱱᱟ ᱠᱚ ᱡᱮᱭᱥᱮ ᱠᱤ ᱚᱱᱟ ᱠᱚ ᱯᱷᱤᱞᱢ ᱫᱚ ᱟᱞᱟᱜᱽ ᱪᱤᱡᱽ ᱵᱚᱱ ᱧᱟᱢ ᱮᱫᱟ, ᱟᱨ ᱱᱚᱣᱟ ᱯᱷᱤᱞᱢ ᱵᱟᱠᱷᱨᱟ ᱫᱚ ᱟᱨ ᱜᱮ ᱟᱞᱟᱜᱽ ᱪᱤᱡᱽ ᱢᱮᱱᱟᱜᱼᱟ᱾ ᱚᱱᱟᱛᱮ ᱢᱮᱱᱟᱹᱧ ᱥᱟᱱᱟᱢ ᱠᱚᱜᱮ ᱡᱮᱢᱚᱱ ᱱᱚᱣᱟ ᱯᱷᱤᱞᱢ ᱱᱤᱦᱟᱹᱛ ᱡᱟᱹᱨᱩᱲ ᱢᱤᱫ ᱫᱚᱢ ᱵᱚᱱ ᱧᱮᱞ ᱢᱟ᱾ ᱟᱢᱟᱜ ᱧᱩᱛᱩᱢ ᱫᱚ? ᱞᱚᱠᱷᱮᱥᱣᱚᱨ ᱥᱚᱨᱮᱱ᱾ ᱟᱢ ᱫᱚ ᱚᱠᱟ ᱠᱷᱚᱱ ᱮᱢ ᱦᱮᱡ ᱟᱠᱟᱱᱟ? ᱡᱟᱢᱛᱟᱲᱟ ᱰᱤᱥᱴᱨᱤᱠᱴ ᱠᱷᱚᱱ ᱜᱮ, ᱥᱩᱠᱡᱚᱲᱟ᱾ ᱪᱮᱫ ᱞᱮᱠᱟᱢ ᱵᱩᱡᱷᱟᱹᱣ ᱮᱫᱟ ᱱᱚᱣᱟ ᱧᱮᱞ? ᱧᱮᱞ ᱫᱚ ᱟᱹᱣᱨᱤ ᱞᱮ ᱧᱮᱞᱟ, ᱱᱤᱛᱚᱜ ᱞᱮ ᱵᱚᱞᱚ ᱞᱟᱹᱜᱤᱫ᱾ ᱟᱨ ᱡᱟᱦᱟᱸᱭ ᱵᱟᱠᱚ ᱦᱮᱡ ᱟᱠᱟᱱᱟ, ᱩᱱᱠᱩ ᱪᱮᱫ ᱮᱢ ᱢᱮᱛᱟ ᱠᱚᱣᱟ? ᱡᱟᱦᱟᱸᱭ ᱵᱟᱠᱚ ᱦᱮᱡ ᱟᱠᱟᱱᱟ ᱧᱮᱞ? ᱟᱨ ᱡᱟᱦᱟᱸᱭ ᱵᱟᱠᱚ ᱦᱮᱡ ᱟᱠᱟᱱᱟ, ᱩᱱᱠᱩ ᱫᱚ ᱱᱤᱭᱟᱹ ᱜᱮ ᱢᱮᱛᱟ ᱠᱚᱣᱟ, ᱡᱮᱢᱚᱱ ᱦᱤᱡᱩᱜ ᱛᱟᱵᱚᱱ ᱯᱮ, ᱧᱮᱞ ᱤᱫᱤ ᱯᱮ᱾ ᱦᱮᱸ᱾ ᱪᱮᱫᱟᱜ ᱧᱮᱞ ᱫᱚᱨᱠᱟᱨ ᱠᱟᱱᱟ ᱱᱚᱣᱟ? ᱪᱮᱫᱟᱜ ᱧᱮᱞ ᱫᱚᱨᱠᱟᱨ ᱠᱟᱱᱟ? ᱪᱮᱫᱟᱜ ᱥᱮ ᱪᱮᱫ ᱞᱮᱠᱟ ᱦᱩᱭ ᱞᱮᱱ ᱛᱟᱭᱟ ᱮᱱᱛᱮᱫ ᱜᱚᱱᱮᱥ ᱦᱟᱸᱥᱫᱟ ᱫᱟᱫᱟᱣᱟᱜ, ᱦᱮᱸ, ᱟᱭᱟᱜ ᱡᱤᱵᱚᱱ ᱠᱟᱹᱦᱱᱤ, ᱦᱮᱸ, ᱚᱱᱟᱜᱮ ᱧᱮᱞ ᱠᱟᱛᱮ ᱜᱮᱵᱚᱱ ᱵᱟᱰᱟᱭᱟ ᱡᱮ ᱪᱮᱫ ᱪᱤᱠᱟᱹ ᱞᱮᱱᱟ, ᱪᱮᱫ ᱵᱟᱝ᱾ ᱦᱳᱭ, ᱦᱳᱭ᱾ ᱟᱪᱪᱷᱟ, ᱴᱷᱤᱠ ᱜᱮᱭᱟ, ᱵᱚᱞᱚ ᱞᱮᱱ ᱜᱮ᱾ ᱴᱷᱤᱠ᱾ ᱧᱮᱞ ᱠᱮᱜᱼᱟᱢ? ᱟᱹᱰᱤ ᱱᱟᱯᱟᱭ᱾ ᱪᱮᱫ ᱞᱮᱠᱟ ᱵᱩᱡᱷᱟᱹᱣ ᱮᱱᱟ? ᱟᱹᱰᱤ ᱱᱟᱯᱟᱭ ᱵᱩᱡᱷᱟᱹᱣ ᱮᱱᱟ᱾